ᱟᱡ ᱡᱮᱢᱚᱱᱮ ᱞᱟᱹᱭᱫᱟ, "ᱤᱧ ᱫᱚᱧ ᱯᱟᱜᱽᱞᱟ ᱠᱟᱱᱟᱧ, ᱪᱟᱞᱟᱜ ᱟᱹᱧ", ᱛᱟᱦᱚᱞᱮ ᱤᱧ ᱫᱚᱧ ᱯᱟᱜᱽᱞᱤ ᱠᱟᱱᱟ ᱠᱤ ᱟᱡ ᱴᱷᱮᱱᱤᱧ ᱪᱟᱞᱟᱜᱼᱟ? ᱟᱨ ᱦᱚᱞᱟ ᱦᱚᱸ ᱯᱷᱳᱱ ᱛᱮ ᱤᱧ ᱫᱷᱚᱢᱠᱟᱣ ᱫᱮᱠᱷᱟᱣ ᱠᱟᱣᱫᱤᱧᱟ᱾ ᱦᱮᱞᱳ ᱜᱟᱛᱮ ᱠᱚ, ᱥᱟᱹᱜᱩᱱ ᱡᱚᱦᱟᱨ᱾ ᱤᱧᱟᱹᱜ ᱭᱩᱴᱩᱵᱽ ᱪᱮᱱᱮᱞ ᱨᱮ ᱡᱟᱦᱟᱸ ᱵᱷᱤᱰᱤᱭᱳ ᱠᱞᱤᱯ ᱯᱷᱟᱨᱥᱴ ᱵᱚᱱ ᱧᱮᱞ ᱮᱫᱟ, ᱚᱱᱟ ᱵᱷᱤᱰᱤᱭᱳ ᱠᱞᱤᱯ ᱵᱟᱨᱮ ᱛᱮ ᱵᱚᱱ ᱜᱟᱞᱢᱟᱨᱟᱣᱟ᱾ ᱡᱟᱦᱟᱸ ᱢᱤᱫᱴᱮᱡ ᱜᱚᱜᱚ ᱦᱚᱲᱮ ᱧᱮᱞᱚᱜ ᱠᱟᱱᱟ ᱪᱟᱢᱯᱟ ᱴᱩᱰᱩ ᱢᱮᱱ ᱠᱟᱛᱮ, ᱟᱨ ᱡᱟᱦᱟᱸ ᱢᱤᱫᱴᱮᱡ ᱠᱚᱱᱴᱨᱳᱵᱷᱟᱨᱥᱤ ᱪᱟᱞᱟᱜ ᱠᱟᱱ ᱛᱟᱦᱮᱸ ᱠᱟᱱᱟ ᱨᱚᱵᱤᱱ ᱦᱮᱢᱵᱨᱚᱢ, ᱢᱚᱱᱫᱚᱱ ᱦᱮᱢᱵᱨᱚᱢ ᱛᱟᱞᱟᱨᱮ, ᱩᱱᱠᱤᱱ ᱚᱱᱟ ᱛᱟᱞᱟᱨᱮ ᱱᱩᱭ ᱦᱚᱸ ᱢᱤᱫᱴᱮᱱ ᱦᱤᱥᱥᱟᱹᱫᱟᱨᱮ ᱛᱟᱦᱮᱸ ᱠᱟᱱᱟ᱾ ᱟᱨ ᱩᱱᱨᱮ ᱡᱟᱦᱟᱸ ᱯᱨᱳᱜᱨᱟᱢ ᱛᱟᱦᱮᱸ ᱠᱟᱱᱟ, ᱴᱟᱠᱠᱟᱨ ᱛᱟᱦᱮᱸ ᱠᱟᱱ ᱛᱟᱹᱠᱤᱱᱟ ᱩᱱᱠᱤᱱ ᱛᱟᱞᱟᱨᱮ, ᱡᱮ ᱵᱚᱸᱜᱟ ᱫᱟᱲᱮ ᱩᱫᱩᱜ ᱨᱮᱭᱟᱜ, 27-20 ᱵᱚᱸᱜᱟ ᱫᱟᱲᱮ ᱩᱫᱩᱜ ᱨᱮᱭᱟᱜ, ᱚᱱᱟ ᱛᱟᱞᱟᱨᱮ ᱩᱱ ᱡᱚᱠᱷᱚᱱ ᱩᱫᱩᱜ ᱦᱤᱞᱳᱜ ᱮ ᱪᱟᱞᱟᱣ ᱞᱮᱱ ᱜᱮᱭᱟ ᱱᱩᱭ ᱜᱚᱜᱚ ᱦᱚᱲ, ᱟᱨ ᱱᱩᱭ ᱜᱚᱜᱚ ᱦᱚᱲᱮ ᱢᱮᱱᱫᱟ, "ᱤᱧ ᱫᱚ ᱚᱸᱰᱮ ᱵᱚᱸᱜᱟ ᱫᱟᱲᱮ ᱩᱫᱩᱜ ᱤᱧ ᱪᱟᱞᱟᱣ ᱞᱮᱱᱟ", ᱟᱨ ᱨᱚᱵᱤᱱ ᱦᱮᱢᱵᱨᱚᱢ ᱡᱟᱦᱟᱸᱭ ᱢᱮᱱᱫᱟ, ᱩᱱᱤ ᱫᱚ ᱢᱮᱱᱫᱟ, "ᱤᱧ ᱫᱚ ᱵᱚᱸᱜᱟ ᱫᱟᱲᱮ ᱩᱫᱩᱜ ᱫᱚ ᱵᱟᱭ ᱦᱮᱡ ᱞᱮᱱᱟ, ᱩᱱᱤ ᱫᱚ ᱮᱠᱮᱱ ᱦᱟᱭᱟᱨ ᱟᱹᱜᱩ ᱛᱟᱦᱮᱱᱟ ᱠᱚ᱾" ᱟᱨ ᱱᱚᱣᱟ ᱠᱟᱛᱷᱟ ᱵᱚᱱ ᱵᱩᱡᱽ ᱫᱟᱲᱮᱭᱟᱜᱼᱟ, ᱵᱚᱞᱮ ᱚᱱᱟ ᱵᱷᱤᱰᱤᱭᱳ ᱯᱷᱟᱨᱥᱴ ᱨᱮᱭᱟᱜ ᱡᱚᱠᱷᱚᱱ ᱵᱚᱱ ᱧᱮᱞᱟ, ᱛᱚ ᱵᱩᱡᱟ ᱱᱩᱭ ᱜᱚᱜᱚ ᱦᱚᱲ ᱫᱚ ᱚᱸᱰᱮ ᱫᱚ ᱦᱟᱭᱟᱨ ᱠᱟᱛᱮ ᱜᱮ ᱞᱮᱠᱟ ᱜᱮ ᱪᱟᱞᱟᱣ ᱟᱠᱟᱱ ᱛᱟᱦᱮᱸ ᱠᱟᱱᱟ᱾ ᱟᱨ ᱛᱮᱦᱮᱧ ᱵᱚᱱ ᱵᱩᱡᱽ, ᱟᱨ ᱱᱩᱭ ᱜᱚᱜᱚ ᱦᱚᱲᱮ ᱢᱮᱱᱫᱟ, "ᱵᱟᱝ, ᱤᱧ ᱫᱚ ᱵᱚᱸᱜᱟ ᱩᱫᱩᱜ ᱤᱧ ᱪᱟᱞᱟᱣ ᱠᱟᱱ ᱛᱟᱦᱮᱸ ᱠᱟᱱᱟ᱾" ᱟᱨ ᱩᱱᱤ ᱠᱟᱹᱴᱤᱡ ᱢᱟᱪᱷᱟ ᱵᱷᱤᱰᱤᱭᱳ ᱤᱱᱴᱟᱨᱵᱷᱤᱭᱩ ᱢᱮᱱᱟᱜ ᱛᱟᱭᱟ, ᱚᱱᱟ ᱤᱱᱴᱟᱨᱵᱷᱤᱭᱩ ᱨᱮᱵᱚᱱ ᱧᱮᱞᱟ ᱵᱚᱞᱮ ᱪᱮᱫ ᱠᱟᱛᱷᱟᱭ ᱢᱮᱱᱫᱟ᱾ ᱟᱡ ᱡᱮᱢᱚᱱᱮ ᱞᱟᱹᱭᱫᱟ, "ᱤᱧ ᱫᱚᱧ ᱯᱟᱜᱽᱞᱟ ᱠᱟᱱᱟᱧ, ᱪᱟᱞᱟᱜ ᱟᱹᱧ", ᱛᱟᱦᱚᱞᱮ ᱤᱧ ᱫᱚᱧ ᱯᱟᱜᱽᱞᱤ ᱠᱟᱱᱟ ᱠᱤ ᱟᱡ ᱴᱷᱮᱱᱤᱧ ᱪᱟᱞᱟᱜᱼᱟ? ᱟᱨ ᱦᱚᱞᱟ ᱦᱚᱸ ᱯᱷᱳᱱ ᱛᱮ ᱤᱧ ᱫᱷᱚᱢᱠᱟᱣ ᱫᱮᱠᱷᱟᱣ ᱠᱟᱣᱫᱤᱧᱟᱭ 11ᱴᱟ ᱥᱚᱢᱚᱭ᱾ ᱚᱠᱟᱨᱮ ᱡᱮᱦᱮᱞᱤᱧ ᱠᱷᱟᱹᱲ ᱢᱮᱭᱟ, ᱦᱮᱸ, ᱤᱧ ᱴᱷᱮᱱ ᱟᱫᱷᱟᱨ ᱠᱟᱨᱰ ᱢᱮᱱᱟᱜ ᱛᱟᱢᱟ, ᱰᱚᱠᱩᱢᱮᱱᱴᱥ ᱢᱮᱱᱟᱜ ᱛᱟᱢᱟ, ᱤᱧ ᱵᱷᱟᱭᱨᱟᱞ ᱢᱤᱭᱟᱹᱧ᱾ ᱛᱟᱯᱟᱢᱮ ᱪᱟᱹᱞᱩᱭᱮᱫ ᱛᱟᱵᱚᱱᱟ, ᱛᱟᱯᱟᱢ᱾ ᱟᱵᱚ ᱥᱟᱱᱛᱟᱲ ᱥᱟᱱᱛᱟᱲ ᱵᱚᱱ ᱛᱟᱯᱟᱢ ᱢᱟ ᱡᱮᱢᱚᱱ᱾ ᱛᱮᱦᱮᱧ ᱤᱧ ᱵᱤᱨᱩᱫᱷᱤ ᱠᱟᱛᱷᱟ ᱠᱮᱫᱟᱭ, ᱟᱨ ᱢᱤᱫ ᱫᱤᱱ ᱟᱨ ᱢᱤᱫ ᱦᱚᱲ ᱵᱤᱨᱩᱫᱷᱤ ᱠᱟᱛᱷᱟᱭᱟᱭ᱾ ᱛᱟᱦᱚᱞᱮ ᱱᱚᱝᱠᱟ ᱱᱚᱝᱠᱟ ᱛᱮ ᱵᱷᱮᱜᱟᱨ ᱪᱟᱵᱟ ᱠᱚᱣᱟᱭ ᱱᱩᱭ ᱱᱚᱣᱟ ᱫᱤᱥᱚᱢ ᱨᱮ᱾ ᱛᱟᱦᱚᱞᱮ ᱵᱷᱚᱱᱰᱚᱯᱩᱨᱤ ᱫᱚ ᱟᱡ ᱥᱮ ᱤᱧ? ᱡᱟᱦᱟᱸ ᱛᱤᱱᱟᱹᱜ ᱛᱟᱱᱛᱨᱤᱠ ᱚᱡᱷᱟ ᱢᱮᱱᱟᱜ ᱯᱮᱭᱟ, ᱨᱚᱵᱤᱱ ᱴᱷᱮᱱ ᱫᱚ ᱟᱞᱚᱯᱮ ᱪᱟᱞᱟᱜᱼᱟ᱾ ᱦᱮᱡ ᱦᱚᱪᱚᱭᱮᱯᱮ᱾ ᱡᱩᱫᱤ ᱵᱟᱭ ᱦᱤᱡᱩᱜᱼᱟᱭ, ᱩᱱᱤ ᱫᱚ ᱵᱷᱚᱱᱰᱚᱯᱩᱨᱤ ᱠᱟᱱᱟᱭ ᱢᱤᱫᱴᱟᱝ᱾ ᱚᱡᱷᱟ ᱛᱟᱱᱛᱨᱤᱠ ᱫᱚ ᱵᱟᱠᱚ ᱵᱷᱚᱱᱰᱚᱯᱩᱨᱤ ᱠᱟᱱᱟ᱾ ᱚᱡᱷᱟ ᱛᱟᱱᱛᱨᱤᱠ ᱥᱮᱴᱮᱨ ᱠᱟᱛᱮ ᱨᱩᱣᱟᱹᱲᱮᱫ ᱠᱚᱣᱟᱭ᱾ ᱛᱟᱦᱚᱞᱮ ᱪᱮᱫ ᱡᱟᱞᱟ ᱚᱡᱷᱟ ᱛᱟᱱᱛᱨᱤᱠ ᱠᱚ ᱪᱟᱞᱟᱜᱼᱟ? ᱟᱡ ᱜᱮ ᱦᱤᱡᱩᱜ ᱞᱟᱜᱟᱣᱟᱭᱟ, ᱫᱚᱨᱠᱟᱨ ᱛᱟᱭ ᱫᱚ ᱟᱭᱟᱜ, ᱚᱡᱷᱟ ᱛᱟᱱᱛᱨᱤᱠᱟᱜ ᱫᱚ ᱵᱟᱝ᱾ ᱚᱡᱷᱟ ᱛᱟᱱᱛᱨᱤᱠ ᱠᱚ ᱞᱟᱹᱭ ᱞᱮᱫᱟ ᱡᱮ ᱟᱞᱮ ᱵᱚᱸᱜᱟ ᱫᱟᱲᱮ ᱞᱮ ᱩᱫᱩᱜᱟ ᱢᱮᱱᱛᱮ, ᱟᱡ ᱜᱮᱛᱚᱭ ᱥᱚᱫᱚᱨ ᱞᱮᱫᱟᱭ ᱡᱮ ᱵᱚᱸᱜᱟ ᱫᱟᱲᱮ ᱩᱫᱩᱜ ᱯᱮ, ᱤᱧ ᱴᱷᱮᱱ ᱦᱤᱡᱩᱜ ᱯᱮ᱾ ᱪᱮᱫ ᱡᱟᱞᱟ ᱟᱢ ᱫᱚᱨᱠᱟᱨ ᱯᱟᱲᱟᱣ ᱠᱟᱜ ᱢᱮᱭᱟ, ᱟᱢᱮᱢ ᱪᱟᱞᱟᱜᱼᱟ᱾ ᱛᱟᱱᱛᱨᱤᱠ ᱚᱡᱷᱟ ᱫᱚ ᱵᱟᱠᱚ ᱪᱟᱞᱟᱜᱼᱟ᱾ ᱪᱮᱫᱟᱜ ᱠᱚ ᱪᱟᱞᱟᱜᱼᱟ? ᱟᱢ ᱵᱚᱦᱚᱜ ᱯᱷᱟᱴᱟᱣ ᱟᱠᱟᱱ ᱛᱟᱢᱟ, ᱠᱳᱱᱳ ᱟᱞᱮ ᱪᱩᱱ ᱞᱮ ᱞᱟᱜᱟᱣ ᱛᱟᱞᱮ? ᱟᱢᱟᱜ ᱪᱮᱞᱮᱧᱡᱽ ᱮ ᱫᱚᱦᱚᱭᱮᱫᱟᱭ, ᱡᱟᱦᱟᱸᱭ ᱵᱟᱯᱮ ᱫᱟᱲᱮᱭᱟᱜᱼᱟ 50,000᱾ ᱟᱡ ᱫᱚ ᱠᱤ ᱯᱚᱭᱥᱟ ᱛᱮ ᱚᱵᱷᱟᱵ ᱠᱟᱱᱟᱭ? ᱯᱚᱭᱥᱟ ᱛᱮ ᱚᱵᱷᱟᱵ ᱠᱟᱱᱟᱭ ᱡᱮ 50,000 ᱴᱟᱠᱟ ᱞᱮ ᱮᱢᱚᱜᱼᱟ ᱛᱟᱱᱛᱨᱤᱠ ᱠᱚ, ᱚᱡᱷᱟ ᱠᱚ? ᱟᱡ ᱫᱚ ᱯᱚᱭᱥᱟ ᱛᱮ ᱚᱵᱷᱟᱵ ᱠᱟᱱᱛᱮ ᱱᱚᱣᱟ ᱠᱷᱮᱞ ᱫᱚ ᱪᱟᱹᱞᱩ ᱠᱟᱱᱟ᱾ ᱟᱡ ᱮ ᱦᱤᱡᱩᱜ ᱢᱟᱭ, ᱵᱚᱸᱜᱟ ᱫᱟᱲᱮ ᱞᱮ ᱫᱮᱠᱷᱟᱣᱟᱭᱟ᱾ ᱡᱩᱫᱤ ᱵᱟᱭ ᱦᱤᱡᱩᱜᱼᱟᱭ, ᱛᱟᱦᱚᱞᱮ ᱩᱱᱤ ᱫᱚ ᱵᱷᱚᱱᱰᱚᱯᱩᱨᱤ ᱠᱟᱱᱟᱭ, ᱱᱚᱣᱟ ᱥᱟᱶᱛᱟ ᱨᱮ ᱥᱮᱸᱜᱮᱞ ᱮ ᱫᱷᱚᱨᱟᱣ ᱮᱫᱟᱭ᱾ ᱵᱷᱚᱱᱰᱚᱯᱩᱨᱤ ᱫᱚ ᱟᱡ ᱜᱮ᱾ ᱤᱱᱴᱟᱨᱵᱷᱤᱭᱩ ᱨᱮᱵᱚᱱ ᱟᱸᱡᱚᱢ ᱠᱮᱫᱟ ᱡᱮ ᱩᱱᱤ ᱪᱮᱫ ᱮ ᱢᱮᱱᱫᱟ᱾ ᱤᱱᱴᱟᱨᱵᱷᱤᱭᱩ ᱨᱮ ᱢᱮᱱᱫᱟ ᱵᱚᱞᱮ, "ᱤᱧ ᱫᱚ ᱵᱚᱸᱜᱟ ᱫᱟᱲᱮ ᱩᱫᱩᱜ ᱤᱧ ᱪᱟᱞᱟᱣ ᱞᱮᱱᱟ, ᱩᱫᱩᱜ ᱠᱮᱭᱟ ᱢᱮᱱᱛᱮ, ᱢᱮᱱᱠᱷᱟᱱ ᱤᱧ ᱫᱚ ᱢᱚᱠᱟ ᱜᱮ ᱵᱟᱭ ᱮᱢᱟᱫᱤᱧᱟ᱾ ᱟᱨ ᱛᱮᱦᱮᱧ ᱩᱱᱤ ᱢᱮᱱᱫᱟ, ᱤᱧ ᱫᱚ ᱚᱸᱰᱮ ᱫᱚ ᱵᱟᱹᱧ ᱪᱟᱞᱟᱜᱼᱟ ᱥᱮ ᱚᱸᱰᱮ ᱫᱚ ᱵᱟᱹᱧ ᱩᱫᱩᱜᱟ᱾" ᱟᱨ ᱱᱤᱛᱚᱜ ᱫᱚ ᱯᱟᱹᱪᱟᱹᱜ ᱠᱟᱱᱟᱭ᱾ ᱡᱩᱫᱤ ᱟᱢ ᱯᱚᱭᱥᱟᱢ ᱧᱟᱢᱟ, ᱡᱩᱫᱤ ᱵᱚᱸᱜᱟ ᱫᱟᱲᱮ ᱢᱮᱱᱟᱜ ᱛᱟᱢ ᱠᱷᱟᱱ, 50-10 ᱞᱟᱠᱷ ᱴᱟᱠᱟ ᱨᱮᱭᱟᱜ ᱡᱟᱦᱟᱸ ᱢᱮᱱᱟᱜᱼᱟ, ᱚᱱᱟᱢ ᱧᱟᱢᱟ᱾ ᱟᱨ ᱡᱟᱦᱟᱸ ᱡᱷᱩᱯᱲᱤ ᱞᱮᱠᱟ ᱚᱲᱟᱜ ᱢᱮᱱᱟᱜ ᱛᱟᱢ ᱛᱟᱭᱱᱚᱢ ᱥᱮᱫ ᱨᱮ, ᱚᱱᱟ ᱚᱲᱟᱜ ᱦᱚᱸᱢ ᱥᱩᱫᱷᱟᱹᱨ ᱛᱟᱢᱟ, ᱚᱱᱟᱢ ᱡᱩᱛᱟ᱾ ᱟᱨ ᱡᱩᱫᱤ ᱟᱢ ᱵᱚᱸᱜᱟ ᱫᱟᱲᱮ ᱢᱮᱱᱟᱜ ᱠᱷᱟᱱ, ᱪᱮᱫ ᱨᱮᱢ ᱵᱚᱛᱚᱨᱚᱜ? ᱚᱱᱟ 10 ᱞᱟᱠᱷ ᱴᱟᱠᱟ ᱦᱚᱸᱢ ᱯᱟᱲᱟᱜᱼᱟ᱾ ᱡᱟᱦᱟᱸ ᱴᱟᱠᱟ ᱵᱟᱠᱷᱨᱟ ᱟᱢ ᱵᱚᱸᱜᱟ ᱫᱟᱲᱮᱢ ᱩᱫᱩᱜ ᱮᱫᱟ ᱥᱮ ᱡᱟᱦᱟᱸᱭ ᱠᱚᱢ ᱚᱡᱷᱟᱜ ᱠᱟᱱᱟᱢ, ᱛᱚ ᱚᱱᱟ ᱠᱚ ᱪᱟᱵᱟᱜ ᱛᱟᱢᱟ ᱥᱮ᱾ ᱟᱨ ᱥᱮ ᱰᱷᱮᱨ ᱡᱟᱦᱟᱸ ᱯᱚᱭᱥᱟ ᱴᱟᱠᱟ ᱵᱟᱠᱷᱨᱟ ᱵᱚᱱ ᱚᱡᱷᱟᱜ ᱠᱟᱱᱟ᱾ ᱱᱤᱛᱚᱜ ᱡᱟᱦᱟᱸ ᱛᱤᱱᱟᱹᱜ ᱚᱡᱷᱟ ᱢᱮᱱᱟᱜ ᱵᱚᱱᱟ, ᱠᱷᱟᱹᱞᱤ ᱯᱚᱭᱥᱟ ᱴᱟᱠᱟ ᱨᱮᱠᱚ ᱚᱡᱷᱟᱜ ᱠᱟᱱᱟ, ᱮᱠᱮᱱ ᱦᱚᱲ ᱥᱮᱵᱟ ᱵᱟᱠᱷᱨᱟ ᱫᱚ ᱵᱟᱠᱚ ᱚᱡᱷᱟᱜ ᱠᱟᱱᱟ᱾ ᱡᱩᱫᱤ ᱚᱡᱷᱟᱜ ᱠᱷᱟᱡ ᱫᱚ ᱯᱷᱟᱨᱥᱴ ᱵᱚᱞᱚᱜ ᱵᱟᱠᱷᱨᱟ ᱯᱚᱭᱥᱟᱭ ᱦᱟᱛᱟᱣᱟ, ᱯᱩᱡᱟᱹ ᱨᱮ ᱯᱚᱭᱥᱟᱭ ᱦᱟᱛᱟᱣᱟ᱾ ᱛᱚ ᱚᱡᱷᱟ ᱫᱚ ᱪᱮᱫ ᱵᱟᱠᱷᱨᱟ ᱚᱡᱷᱟᱜ ᱠᱟᱱᱟ? ᱯᱚᱭᱥᱟ ᱵᱟᱠᱷᱨᱟ ᱚᱡᱷᱟᱜ ᱠᱟᱱᱟ᱾ ᱡᱩᱫᱤ ᱟᱢ ᱯᱚᱭᱥᱟ ᱜᱮ ᱡᱟᱹᱨᱩᱲᱟᱢ ᱠᱷᱟᱡ ᱫᱚ ᱪᱟᱞᱟᱜ ᱢᱮ ᱨᱚᱵᱤᱱ ᱦᱮᱢᱵᱨᱚᱢ ᱴᱷᱮᱡ, ᱟᱨ ᱩᱱᱤ ᱡᱟᱦᱟᱸ ᱯᱨᱟᱭᱤᱡᱽ ᱫᱚᱦᱚ ᱠᱟᱫᱟ, ᱡᱤᱛᱟᱹᱣ ᱦᱤᱡᱩᱜ ᱢᱮ, ᱟᱢᱟᱜ ᱵᱚᱸᱜᱟ ᱫᱟᱲᱮ ᱢᱮᱱᱟᱜ ᱛᱟᱢ ᱠᱷᱟᱡ᱾ ᱤᱧᱟᱹᱜ ᱫᱚ ᱱᱤᱭᱟᱹ ᱜᱮ᱾ ᱟᱨ ᱡᱩᱫᱤ ᱨᱚᱵᱤᱱ ᱫᱟᱫᱟ, ᱟᱢᱤᱧ ᱢᱮᱛᱟᱢ ᱠᱟᱱᱟ, ᱡᱩᱫᱤ ᱟᱢ ᱵᱚᱸᱜᱟ ᱫᱟᱲᱮ ᱧᱮᱞ ᱥᱟᱱᱟᱭᱮᱫ ᱢᱮᱭᱟ, ᱛᱚ ᱱᱩᱠᱩ ᱜᱚᱜᱚ ᱦᱚᱲ ᱛᱩᱞᱩᱡ ᱠᱚᱱᱴᱮᱠᱴ ᱢᱮ, ᱟᱨ ᱡᱮᱢᱚᱱ ᱱᱚᱝᱠᱟᱱᱟᱜ ᱚᱯᱚᱢᱟᱱ ᱟᱞᱚ ᱦᱩᱭᱩᱜ ᱥᱟᱭᱮᱱᱥ ᱛᱟᱞᱟᱨᱮ᱾ ᱥᱟᱭᱮᱱᱥ ᱨᱮ ᱤᱧ ᱦᱚᱸ ᱵᱤᱥᱣᱟᱥ ᱢᱮᱱᱟᱜ ᱛᱤᱧᱟᱹ, ᱵᱚᱸᱜᱟ ᱢᱮᱱᱟᱜ ᱠᱚᱣᱟ, ᱢᱮᱱᱠᱷᱟᱱ ᱱᱚᱝᱠᱟᱱ ᱡᱷᱚᱞᱟ ᱪᱷᱟᱯ ᱚᱡᱷᱟ ᱴᱷᱮᱡ ᱵᱤᱥᱣᱟᱥ ᱵᱟᱹᱱᱩᱜ ᱛᱤᱧᱟᱹ᱾ ᱡᱟᱦᱟᱸ ᱱᱩᱭ ᱪᱟᱢᱯᱟ ᱴᱩᱰᱩᱭ ᱢᱮᱱᱮᱫ ᱠᱟᱱ, ᱱᱩᱭᱟᱜ ᱠᱟᱛᱷᱟ ᱨᱮᱫᱚ ᱤᱧ ᱫᱚ 90% ᱪᱮᱫ 100% ᱵᱟᱹᱧ ᱵᱤᱥᱣᱟᱥᱚᱜ ᱠᱟᱱᱟ ᱡᱮ ᱱᱩᱭ ᱫᱚ ᱱᱚᱝᱠᱟ ᱱᱚᱝᱠᱟᱭ ᱠᱟᱹᱢᱤᱭᱟ ᱢᱮᱱᱛᱮ᱾ ᱡᱩᱫᱤ ᱠᱟᱹᱢᱤᱭᱟ ᱢᱮᱱᱛᱮ 10 ᱞᱟᱠᱷ ᱴᱟᱠᱟᱢ ᱮᱢᱟᱭ ᱠᱟᱱᱟ, ᱪᱮᱫᱟᱜ ᱵᱟᱭ ᱪᱟᱞᱟᱜᱼᱟ ᱟᱢ ᱴᱷᱮᱡ? ᱤᱧ ᱴᱷᱮᱡ ᱡᱩᱫᱤ ᱵᱚᱸᱜᱟ ᱫᱟᱲᱮ ᱛᱟᱦᱮᱱ ᱠᱷᱟᱡ, ᱤᱧ ᱫᱟᱹᱲ ᱠᱟᱛᱮᱧ ᱪᱟᱞᱟᱣ ᱠᱚᱜᱼᱟ ᱟᱢ ᱴᱷᱮᱡ, ᱟᱨᱤᱧ ᱚᱱᱟ ᱯᱚᱭᱥᱟ ᱦᱟᱢᱮᱴ ᱨᱮᱭᱟᱜ ᱤᱧ ᱠᱩᱨᱩᱢᱩᱴᱩ ᱠᱮᱭᱟ, ᱟᱨ ᱚᱱᱟᱧ ᱦᱟᱨᱟᱣ ᱠᱮᱢᱟᱹᱧ, ᱟᱨ ᱡᱟᱦᱟᱸ ᱚᱡᱷᱟᱧ ᱠᱟᱹᱢᱤ ᱠᱟᱱ, ᱚᱱᱟ ᱚᱡᱷᱟ ᱠᱟᱹᱢᱤ ᱫᱚᱧ ᱵᱟᱹᱜᱤ ᱠᱮᱭᱟ᱾ ᱟᱨ ᱵᱚᱸᱜᱟ ᱫᱟᱲᱮ ᱥᱟᱹᱨᱤ ᱢᱮᱱᱟᱜ ᱛᱤᱧ ᱠᱷᱟᱡ ᱯᱷᱤᱨᱤ ᱛᱤᱧ ᱠᱟᱹᱢᱤ ᱠᱮᱭᱟ᱾ ᱴᱷᱤᱠ ᱜᱮᱭᱟ ᱜᱟᱛᱮ ᱠᱚ, ᱟᱯᱮ ᱵᱩᱡᱷᱟᱹᱣ ᱫᱟᱲᱮᱭᱟᱜ ᱠᱟᱱᱟ ᱯᱮ ᱱᱩᱭ ᱜᱚᱜᱚ ᱦᱚᱲ ᱪᱮᱫ ᱮ ᱢᱮᱱᱫᱟ᱾ ᱟᱨ ᱡᱩᱫᱤ ᱟᱯᱮ ᱥᱟᱹᱨᱤ ᱯᱮ ᱢᱮᱛᱟᱭ ᱠᱟᱱᱟ, ᱚᱱᱟ ᱠᱚᱢᱮᱱᱴ ᱛᱟᱵᱚᱱ ᱯᱮ, ᱟᱨ ᱡᱩᱫᱤ ᱜᱟᱞᱟᱛ ᱠᱷᱟᱡ ᱫᱚ ᱚᱱᱟ ᱵᱚᱱ ᱠᱚᱢᱮᱱᱴᱟ᱾ ᱟᱨ ᱤᱧ ᱡᱩᱫᱤᱧ ᱜᱟᱞᱟᱛ ᱠᱷᱟᱡ ᱥᱮ ᱨᱚᱵᱤᱱ ᱫᱟᱫᱟ ᱡᱩᱫᱤ ᱜᱟᱞᱟᱛ ᱠᱷᱟᱡ, ᱚᱱᱟ ᱠᱚᱢᱮᱱᱴ ᱨᱮ ᱞᱟᱹᱭ ᱯᱮ᱾ ᱡᱩᱫᱤ ᱤᱧ ᱜᱟᱞᱟᱛ ᱤᱧ ᱨᱚᱲᱮᱫ ᱠᱟᱱ ᱠᱷᱟᱡ, ᱤᱧ ᱦᱚᱸ ᱠᱚᱢᱮᱱᱴ ᱠᱟᱛᱮ ᱮᱜᱮᱨᱤᱧ ᱯᱮ᱾ ᱟᱨ ᱡᱟᱦᱟᱸ ᱛᱤᱱᱟᱹᱜ ᱯᱮ ᱠᱚᱢᱮᱱᱴ ᱫᱟᱲᱮᱭᱟᱜᱼᱟ, ᱡᱟᱦᱟᱸ ᱛᱤᱱᱟᱹᱜ ᱵᱟᱹᱲᱤᱡ ᱵᱟᱹᱲᱤᱡ, ᱵᱟᱹᱲᱛᱤ ᱪᱮᱫ ᱤᱧ ᱢᱮᱱᱟ, ᱟᱯᱮ ᱡᱚᱛᱚ ᱵᱩᱡᱷᱟᱹᱣ ᱦᱚᱲ ᱠᱟᱱᱟ ᱯᱮ᱾ ᱟᱨ ᱱᱚᱝᱠᱟᱱᱟᱜ ᱢᱚᱥᱛ ᱵᱷᱤᱰᱤᱭᱳ ᱟᱸᱡᱚᱢ ᱵᱟᱠᱷᱨᱟ ᱛᱮ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ᱾ ᱢᱟ ᱟᱪᱪᱷᱟ, ᱛᱮᱦᱮᱧ ᱤᱱᱠᱟ ᱜᱮ, ᱡᱚᱦᱟᱨ᱾